ᱱᱚᱣᱟ ᱫᱚ ᱱᱤᱛᱚᱜ ᱡᱷᱟᱲᱜᱨᱟᱢ ᱨᱮᱱᱟᱜ ᱥᱟᱨᱚᱫᱟ ᱵᱤᱫᱽᱫᱟᱯᱤᱴ, ᱡᱷᱟᱲᱜᱨᱟᱢ ᱞᱚᱫᱟᱥᱩᱞᱤ ᱨᱳᱰ ᱨᱮ ᱱᱚᱰᱮ ᱛᱮᱦᱮᱧ ᱤᱭᱩᱱᱟᱭᱴᱮᱰ ᱯᱷᱳᱨᱟᱢ ᱟᱜ ᱦᱚᱦᱚᱛᱮ ᱱᱚᱰᱮ ᱚᱵᱚᱨᱳᱫᱷ ᱪᱟᱞᱟᱜ ᱠᱟᱱᱟ, ᱵᱚᱱᱫ ᱚᱵᱚᱨᱳᱫᱷ᱾ ᱱᱚᱰᱮ ᱟᱭᱢᱟ ᱜᱟᱱ ᱜᱟᱹᱰᱤ ᱠᱚ ᱛᱤᱸᱜᱩ ᱟᱠᱟᱱᱟ᱾ ᱱᱚᱛᱮ ᱡᱷᱟᱲᱜᱨᱟᱢ ᱠᱟᱱᱟ, ᱡᱷᱟᱲᱜᱨᱟᱢ ᱥᱮᱫ ᱠᱷᱚᱱᱟᱜ ᱜᱟᱹᱰᱤ ᱠᱚ ᱛᱤᱸᱜᱩ ᱟᱠᱟᱱᱟ᱾ ᱟᱨ ᱱᱚᱣᱟ ᱫᱷᱟᱨᱮ ᱱᱚᱰᱮ ᱵᱤᱠᱠᱷᱳᱵᱷ ᱪᱟᱞᱟᱜ ᱠᱟᱱᱟ᱾ ᱱᱚᱰᱮ ᱜᱮ ᱟᱭᱢᱟ ᱜᱟᱱ ᱦᱚᱲ ᱠᱚ ᱡᱟᱣᱨᱟ ᱟᱠᱟᱱᱟ, ᱜᱟᱹᱰᱤ ᱠᱚ ᱟᱴᱚᱠ ᱮᱫᱟ᱾ ᱟᱨ ᱚᱱᱟ ᱥᱟᱶᱛᱮ ᱡᱟᱦᱟᱸ ᱮᱢᱟᱨᱡᱮᱱᱥᱤ ᱡᱟᱦᱟᱸ ᱜᱟᱹᱰᱤ ᱠᱚ ᱢᱮᱱᱟᱜᱼᱟ, ᱢᱮᱰᱤᱠᱮᱞ ᱨᱮᱱᱟᱜ, ᱚᱱᱟ ᱠᱚᱫᱚ ᱠᱚ ᱪᱷᱟᱲ ᱢᱮᱱᱟᱜ ᱟᱠᱟᱫᱟ᱾ ᱢᱚᱴᱚᱨ ᱥᱟᱭᱠᱮᱞ ᱠᱚᱦᱚᱸ ᱠᱚ ᱴᱟᱞᱟᱣ ᱯᱟᱨᱚᱢ ᱮᱫᱟ ᱟᱨ ᱠᱚ ᱯᱟᱨᱚᱢᱚᱜ ᱠᱟᱱᱟ᱾ ᱡᱚᱦᱟᱨ ᱜᱮ, ᱤᱧ ᱫᱚ ᱢᱚᱱᱳᱡᱽ ᱠᱩᱢᱟᱨ ᱢᱟᱱᱰᱤ᱾ ᱛᱮᱦᱮᱧ ᱱᱚᱣᱟ ᱡᱟᱦᱟᱸ ᱨᱟᱸᱜᱟᱣᱱᱟ ᱥᱮ ᱵᱚᱱᱫ ᱪᱟᱞᱟᱜ ᱠᱟᱱᱟ, ᱱᱚᱣᱟ ᱨᱮ ᱠᱳᱚᱨᱰᱤᱱᱮᱥᱚᱱ ᱠᱚᱢᱤᱴᱤ ᱡᱟᱦᱟᱸ ᱵᱮᱱᱟᱣ ᱟᱠᱟᱱᱟ, ᱚᱱᱟ ᱨᱮᱱ ᱥᱚᱫᱚᱥᱥᱚ, ᱟᱨ ᱚᱱᱟ ᱥᱟᱶᱛᱮ ᱟᱹᱫᱤᱵᱟᱹᱥᱤ ᱠᱚᱞᱭᱟᱱ ᱥᱚᱢᱤᱛᱤ ᱡᱷᱟᱲᱜᱨᱟᱢ ᱨᱮᱱ ᱡᱮᱞᱟ ᱨᱮᱱ ᱪᱮᱭᱟᱨᱯᱟᱨᱥᱚᱱ᱾ ᱛᱮᱦᱮᱧ ᱱᱚᱣᱟ ᱢᱩᱞᱚᱛᱚ ᱵᱚᱱᱫ ᱫᱚ ᱦᱩᱭᱩᱜ ᱠᱟᱱᱟ ᱟᱵᱚ ᱵᱤᱨᱩᱫᱽ ᱨᱮ ᱱᱩᱠᱩ ᱠᱩᱲᱢᱤ ᱠᱚᱠᱚ ᱟᱹᱰᱤ ᱡᱳᱨ ᱜᱮᱠᱚ ᱞᱟᱜᱟᱣ ᱟᱠᱟᱱᱟ᱾ ᱱᱩᱠᱩ ᱚᱱᱚᱭᱛᱤᱠ ᱵᱷᱟᱵᱽᱛᱮ ᱟᱹᱰᱤ ᱨᱚᱠᱚᱢ ᱵᱟᱹᱲᱤᱡ ᱠᱟᱹᱢᱤ ᱠᱟᱛᱮ, ᱵᱟᱹᱲᱤᱡ ᱠᱟᱹᱢᱤ ᱢᱟᱱᱮ ᱱᱩᱠᱩ ᱥᱚᱨᱠᱟᱨ ᱴᱷᱮᱱ ᱪᱟᱯ ᱠᱚ ᱥᱨᱤᱥᱴᱤᱭᱮᱫᱟ, ᱟᱵᱚᱣᱟᱜ ᱥᱟᱥᱟᱝ ᱫᱟᱲᱤ ᱠᱚ ᱦᱟᱛᱟᱣ ᱮᱫᱟ, ᱟᱵᱚᱣᱟᱜ ᱟᱜᱼᱥᱟᱨ ᱠᱚ ᱜᱚᱜ ᱮᱫᱟ, ᱚᱱᱠᱟ ᱠᱟᱛᱮ ᱞᱟᱹᱭ ᱮᱫᱟ ᱟᱞᱮ ᱫᱚ ᱮᱥᱴᱤ ᱠᱟᱱᱟᱞᱮ᱾ ᱩᱱᱠᱩ ᱮᱥᱴᱤ ᱞᱮᱱᱠᱷᱟᱱ ᱫᱚᱠᱚ ᱟᱵᱚᱣᱟᱜ ᱡᱳᱲᱳ ᱚᱱᱟ ᱫᱚ ᱡᱟᱛᱟᱨ ᱠᱷᱟᱛᱟᱨᱚᱜᱼᱟ᱾ ᱚᱱᱟᱛᱮ ᱱᱤᱛᱚᱜ ᱫᱚ ᱟᱵᱚ ᱥᱟᱱᱟᱢ ᱟᱹᱫᱤᱵᱟᱹᱥᱤ ᱠᱚ ᱡᱩᱢᱤᱫ ᱠᱟᱛᱮ ᱱᱩᱠᱩ ᱵᱤᱨᱩᱫᱽ ᱨᱮ ᱞᱟᱹᱲᱦᱟᱹᱭ ᱦᱩᱭᱩᱜ ᱛᱟᱵᱚᱱᱟ᱾ ᱠᱩᱲᱢᱤ ᱫᱚ ᱛᱤᱥ ᱦᱚᱸ ᱵᱟᱵᱚᱱ ᱮᱥᱴᱤ ᱦᱚᱪᱚ ᱟᱠᱚᱣᱟ᱾ ᱚᱱᱟᱛᱮ ᱛᱮᱦᱮᱧ ᱱᱚᱜᱼᱚᱭ ᱟᱵᱚ ᱡᱟᱦᱟᱸ ᱟᱹᱫᱤᱵᱟᱹᱥᱤ ᱠᱚ ᱢᱤᱫ ᱠᱟᱛᱮ, ᱡᱩᱢᱤᱫ ᱠᱟᱛᱮ ᱟᱵᱚ ᱵᱚᱱ ᱵᱮᱱᱟᱣ ᱟᱠᱟᱫᱟ United Forum of All Adivasi Organization᱾ ᱱᱚᱣᱟ ᱨᱮ ᱢᱮᱱᱟᱜ ᱠᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛᱤᱭᱚ ᱢᱩᱱᱰᱟ ᱥᱚᱢᱟᱡᱽ, West Bengal Scheduled Tribe Welfare Association, ᱱᱚᱝᱠᱟ ᱱᱚᱝᱠᱟᱛᱮ 24ᱴᱤ ᱥᱚᱝᱥᱛᱷᱟ ᱢᱤᱫ ᱠᱟᱛᱮ ᱱᱚᱣᱟ ᱞᱟᱹᱲᱦᱟᱹᱭ ᱦᱩᱭᱩᱜ ᱠᱟᱱᱟ 12 ᱜᱷᱚᱱᱴᱟ ᱨᱮᱱᱟᱜ᱾ 12 ᱜᱷᱚᱱᱴᱟ ᱵᱚᱱᱫ ᱫᱚ ᱥᱮᱛᱟᱜ 6ᱴᱟ ᱠᱷᱚᱱᱟᱜ ᱟᱹᱭᱩᱵ 6ᱴᱟ ᱦᱟᱹᱨᱤᱡ ᱪᱟᱞᱟᱜᱼᱟ᱾ ᱱᱚᱣᱟ ᱨᱮ ᱵᱟᱥ ᱠᱚ, ᱴᱨᱟᱠ ᱠᱚ, ᱡᱟᱦᱟᱸ ᱯᱚᱱᱱᱚ ᱯᱚᱨᱤᱵᱚᱦᱚᱱ ᱥᱮ ᱢᱟᱹᱱᱢᱤ ᱥᱟᱜᱟᱲ ᱜᱟᱹᱰᱤ ᱠᱚᱫᱚ ᱡᱚᱛᱚ ᱵᱚᱱᱫᱚ ᱛᱟᱦᱮᱱ ᱠᱟᱱᱟ᱾ ᱢᱮᱱᱠᱷᱟᱱ ᱡᱟᱦᱟᱸ ᱞᱟᱹᱭ ᱫᱟᱠᱚ ᱮᱥᱮᱱᱥᱤᱭᱟᱞ ᱠᱚᱢᱳᱰᱤᱴᱤ, ᱱᱤᱛᱛᱚ ᱯᱨᱚᱭᱳᱡᱚᱱᱤᱭᱚ, ᱰᱟᱠᱛᱟᱨ, ᱦᱚᱥᱯᱤᱴᱟᱞ, ᱨᱳᱜᱤ, ᱟᱱᱟᱡᱽ ᱫᱩᱨᱤᱵᱽ, ᱫᱟᱜ, ᱛᱚᱣᱟ, ᱱᱚᱣᱟ ᱠᱚᱫᱚ ᱵᱚᱱᱫ ᱠᱷᱚᱱᱟᱜ ᱵᱟᱦᱨᱮ ᱫᱚᱦᱚ ᱦᱩᱭ ᱠᱟᱱᱟ᱾ ᱟᱥᱚᱜ ᱠᱟᱹᱱᱟᱹᱧ ᱥᱟᱱᱟᱢ ᱠᱚᱜᱮ ᱱᱚᱣᱟ ᱨᱮᱫᱚ ᱥᱚᱯᱚᱦᱚᱫ ᱮᱢᱚᱜ ᱠᱟᱱᱟ ᱠᱚ᱾ ᱟᱵᱚ ᱟᱹᱫᱤᱵᱟᱹᱥᱤ ᱢᱟ ᱥᱟᱯᱳᱨᱴ ᱠᱚ ᱮᱢᱚᱜ ᱠᱟᱱ ᱜᱮᱭᱟ᱾ ᱱᱚᱣᱟ ᱨᱮ ᱧᱮᱞ ᱦᱩᱭᱩᱜ ᱠᱟᱱᱟ, ᱮᱴᱟᱜ ᱫᱤᱠᱩ ᱯᱩᱥᱤ ᱥᱟᱞᱟᱜ ᱜᱟᱞᱢᱟᱨᱟᱣ ᱠᱟᱛᱮ ᱦᱚᱸ ᱧᱮᱞ ᱦᱩᱭ ᱠᱟᱱᱟ, ᱱᱩᱠᱩ ᱠᱩᱲᱢᱤᱭᱟᱜ ᱡᱟᱦᱟᱸ ᱮᱥᱴᱤ ᱨᱮᱱᱟᱜ ᱫᱟᱹᱵᱤ, ᱱᱚᱣᱟ ᱫᱚ ᱟᱹᱰᱤ ᱵᱟᱹᱲᱤᱡ ᱫᱟᱹᱵᱤ ᱛᱟᱠᱚ᱾ ᱱᱚᱣᱟ ᱫᱚ ᱚᱠᱚᱭᱟᱜ ᱦᱚᱸ ᱥᱟᱯᱳᱨᱴ ᱫᱚ ᱵᱟᱹᱱᱩᱜᱼᱟ᱾ ᱩᱱᱠᱩ ᱫᱚ ᱟᱵᱚ ᱥᱟᱞᱟᱜ ᱜᱮ ᱥᱟᱭ ᱢᱮᱱᱟᱜ ᱛᱟᱠᱚᱣᱟ᱾ ᱱᱩᱠᱩ ᱠᱩᱲᱢᱤ ᱵᱤᱨᱩᱫᱽ ᱨᱮ ᱟᱵᱚ ᱞᱟᱹᱲᱦᱟᱹᱭ ᱞᱮᱠᱷᱟᱱ ᱵᱚᱱ, ᱟᱵᱚ ᱡᱤᱣᱤ ᱪᱟᱞᱟᱜ ᱨᱮᱦᱚᱸ ᱱᱩᱠᱩ ᱫᱚ ᱵᱟᱵᱚᱱ ᱮᱥᱴᱤ ᱦᱚᱪᱚ ᱟᱠᱚᱣᱟ᱾ ᱱᱚᱣᱟ ᱢᱮᱱ ᱠᱟᱛᱮ ᱜᱮ ᱤᱧᱟᱹᱜ ᱠᱟᱛᱷᱟ ᱫᱚ ᱢᱩᱪᱟᱹᱫ ᱮᱱᱟ᱾ সফল করুন, সফল করুন। সফল করুন, সফল করুন। যায় না, যাবে না। যায় না, যাবে না। যায় না, যাবে না। হুঁশিয়ার, হুঁশিয়ার। হুঁশিয়ার, হুঁশিয়ার। সফল করুন, সফল করুন। সফল করুন, সফল করুন। সফল করুন, সফল করুন। ঘুরছে না, ঘুরবে না। বসছে না, বসবে না। বসছে না, বসবে না। ধিক্কার, ধিক্কার। ধিক্কার, ধিক্কার। ধিক্কার, ধিক্কার। Hitler, Hitler. Hitler, Hitler.